ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱚᱱᱳ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ, ᱠᱚᱢᱮᱱᱴ ᱠᱟᱛᱮ ᱞᱟᱹᱭ ᱢᱟ᱾ ᱟᱥᱱᱟ ᱯᱟᱛᱟ ᱚᱠᱚᱭ ᱠᱚᱵᱚᱱ ᱦᱤᱡᱩᱜ ᱠᱟᱱᱟ, ᱥᱮᱴᱮᱨᱚᱜ ᱠᱟᱱᱟ ᱵᱚᱱ, ᱞᱟᱹᱭ ᱢᱟ ᱱᱟᱦᱟᱜ᱾ ᱱᱚᱛᱮ ᱨᱮ ᱵᱟᱹᱵᱩ ᱛᱟᱹᱠᱤᱱ ᱠᱤᱱ ᱫᱩᱲᱩᱵ ᱟᱠᱟᱱᱟ᱾ ᱞᱟᱸᱫᱟᱭᱮᱫᱼᱟ᱾ ᱟᱢ ᱫᱚ ᱠᱷᱟᱹᱡᱟᱹᱲᱤ ᱪᱚ? ᱦᱳᱭ, ᱱᱟᱥᱛᱟ ᱜᱚᱫᱚᱜ ᱠᱟᱱᱟᱹᱧ᱾ ᱟᱹᱭᱩᱵ ᱧᱚᱜ ᱱᱟᱥᱛᱟ ᱪᱟᱹᱞᱩ ᱟᱠᱟᱱᱟ ᱱᱚᱛᱮ ᱨᱮᱫᱚ᱾ ᱪᱮᱫ ᱩᱛᱩ ᱪᱚᱸᱫᱟ ᱮᱦᱚᱵ ᱮᱱᱟ? ᱟᱨ ᱟᱥᱱᱟ ᱯᱟᱛᱟ ᱥᱮᱫ ᱫᱚ ᱱᱟᱦᱟᱜ ᱵᱟᱵᱚᱱ ᱪᱟᱞᱟᱜ ᱠᱟᱱᱟ, ᱛᱟᱲᱟᱢ ᱦᱚᱸ ᱵᱮᱥ ᱴᱷᱤᱠ ᱵᱟᱵᱚᱱ ᱫᱟᱲᱮᱭᱟᱜ ᱠᱟᱱᱟ, ᱚᱱᱟ ᱤᱫᱤ ᱛᱮ ᱱᱟᱦᱟᱜ ᱵᱟᱵᱚᱱ ᱪᱟᱞᱟᱜ ᱠᱟᱱᱟ ᱛᱮᱦᱮᱧ ᱫᱚ᱾ ᱟᱨ ᱢᱳᱥᱚᱢ ᱱᱟᱦᱟᱜ ᱵᱷᱮᱜᱟᱨ ᱫᱷᱟᱨᱟ ᱵᱩᱡᱷᱟᱹᱜ ᱠᱟᱱᱟ, ᱫᱟᱜ ᱧᱩᱨᱮᱜᱼᱟ ᱛᱟᱦᱮᱸᱫ ᱢᱤᱫ ᱰᱚᱸᱰᱮᱠ, ᱟᱨ ᱱᱤᱛᱚᱜ ᱫᱚ ᱱᱟᱦᱟᱜ ᱛᱷᱤᱨ ᱵᱟᱲᱟ ᱟᱠᱟᱜᱼᱟ᱾ ᱱᱚᱛᱮ ᱫᱷᱟᱨᱟ ᱜᱮ ᱨᱤᱢᱤᱞ ᱟᱠᱟᱜᱼᱟᱭ, ᱟᱥᱱᱟ ᱯᱟᱛᱟ ᱥᱮᱫ ᱫᱷᱟᱨᱟ ᱜᱮ᱾ ᱚᱱᱟ ᱤᱫᱤ ᱛᱮ ᱱᱟᱦᱟᱜ ᱠᱮᱱᱥᱮᱞᱮᱜᱼᱟ ᱵᱚᱱ ᱟᱵᱚ ᱛᱮᱦᱮᱧ ᱫᱚ, ᱵᱟᱠᱷᱟᱱ ᱫᱟᱜ ᱠᱚ ᱦᱮᱡ ᱮᱢᱟᱱᱚᱜᱼᱟ, ᱫᱟᱹᱲ ᱦᱚᱸ ᱵᱟᱵᱚᱱ ᱫᱟᱹᱲ ᱫᱟᱲᱮᱭᱟᱜᱼᱟ᱾ ᱟᱨ ᱨᱚᱲ ᱦᱚᱸ ᱱᱟᱦᱟᱜ ᱜᱩᱝᱨᱩᱫ ᱧᱚᱜ ᱠᱟᱱᱟ ᱵᱚᱱ ᱢᱟᱫᱟ ᱤᱫᱤ ᱛᱮ, ᱚᱱᱟ ᱤᱫᱤ ᱠᱚᱛᱮ ᱦᱚᱸ ᱱᱟᱦᱟᱜ ᱠᱮᱱᱥᱮᱞ ᱟᱠᱟᱜᱼᱟ ᱵᱚᱱ ᱪᱟᱞᱟᱜ ᱫᱚ᱾ ᱟᱨ ᱜᱟᱯᱟ ᱜᱮ ᱱᱟᱦᱟᱜ ᱪᱮᱫ ᱯᱨᱳᱜᱨᱟᱢ ᱠᱚ ᱛᱟᱦᱮᱱ ᱠᱟᱱᱟ, ᱜᱟᱯᱟ ᱜᱮᱵᱚᱱ ᱮᱴᱮᱱᱰᱟ᱾ ᱛᱮᱦᱮᱧ ᱫᱚᱵᱚᱱ ᱠᱮᱱᱥᱮᱞ ᱠᱟᱜ ᱠᱟᱱᱟ᱾ ᱪᱮᱫ? ᱫᱟᱠᱟ ᱜᱮ ᱡᱚᱢ ᱦᱩᱭᱩᱜᱼᱟ, ᱯᱟᱛᱲᱟ ᱫᱟᱠᱟ᱾ ᱢᱟᱫᱟ ᱤᱫᱤ ᱛᱮ ᱛᱟᱵᱚᱱ ᱨᱚᱲ ᱦᱚᱸ ᱵᱮᱥ ᱴᱷᱤᱠ ᱵᱟᱹᱧ ᱨᱚᱲ ᱫᱟᱲᱮᱭᱟᱜ ᱠᱟᱱᱟ, ᱠᱷᱟᱨᱟᱴ ᱠᱷᱩᱨᱩᱫ ᱠᱷᱟᱨᱟᱴ ᱠᱷᱩᱨᱩᱫ ᱥᱠᱨᱮᱪᱚᱜ ᱠᱟᱱᱟ᱾ ᱟᱫᱚ ᱪᱷᱟᱹᱱᱤ ᱪᱟᱹᱞᱩᱭᱮᱱᱟ᱾ ᱟᱨ ᱠᱤᱪᱷᱤ ᱜᱟᱱ ᱠᱚᱲᱟ ᱠᱚᱫᱚ ᱠᱚ ᱪᱟᱞᱟᱜ ᱠᱟᱱ ᱜᱮᱭᱟ ᱛᱟᱵᱚᱱ᱾ ᱟᱫᱚ ᱟᱵᱚ ᱫᱚ ᱱᱟᱦᱟᱜ ᱱᱚᱜᱼᱚ ᱱᱚᱝᱠᱟ ᱢᱳᱥᱚᱢ ᱵᱷᱮᱜᱟᱨ ᱜᱮᱭᱟ ᱛᱚ, ᱚᱱᱟ ᱤᱫᱤ ᱛᱮᱵᱚᱱ ᱠᱮᱱᱥᱮᱞ ᱠᱟᱜ ᱠᱟᱱᱟ ᱛᱮᱦᱮᱧ ᱫᱚ᱾ ᱟᱨ ᱨᱚᱲ ᱦᱚᱸ ᱱᱟᱦᱟᱜ ᱜᱩᱝᱜᱩᱨᱩᱫ ᱫᱷᱟᱨᱟ ᱜᱮᱵᱚᱱ ᱨᱚᱲ ᱠᱟᱱᱟ, ᱚᱱᱟ ᱤᱫᱤ ᱠᱚᱛᱮ ᱦᱚᱸᱵᱚᱱ ᱠᱮᱱᱥᱮᱞ ᱠᱟᱜ ᱠᱟᱱᱟ ᱛᱮᱦᱮᱧ ᱫᱚ᱾ ᱟᱨ ᱱᱚᱛᱮ ᱨᱮ ᱵᱷᱤᱰᱤᱭᱳ ᱠᱤᱱ ᱧᱮᱞᱮᱫ ᱵᱟᱹᱵᱩ ᱛᱟᱹᱠᱤᱱ, ᱟᱨᱠᱤᱱ ᱞᱟᱸᱫᱟᱭᱮᱫᱼᱟ ᱱᱩᱭ ᱱᱚᱛᱮ᱾ ᱟᱨ ᱛᱮᱦᱮᱧ ᱫᱚ ᱱᱟᱦᱟᱜ ᱱᱚᱣᱟ ᱡᱟᱦᱟᱸ ᱵᱚᱱ ᱵᱟᱡᱟᱣ ᱞᱮᱱᱟ ᱛᱟᱦᱮᱸᱫ, ᱱᱚᱣᱟ ᱛᱮᱦᱮᱧ ᱫᱚᱠᱚ ᱥᱟᱯᱷᱟ ᱟᱠᱟᱫ ᱵᱚᱱᱟ᱾ ᱦᱮᱸ, ᱧᱮᱞ ᱞᱮᱵᱚᱱ, ᱥᱟᱯᱷᱟ ᱟᱠᱟᱫ ᱵᱚᱱᱟ ᱠᱚ᱾ ᱟᱨ ᱫᱩᱥᱨᱟᱹ ᱛᱮ ᱟᱨ ᱢᱤᱫᱴᱟᱜ ᱵᱮᱱᱰᱮᱡᱽ ᱞᱟᱜᱟᱣ ᱟᱠᱟᱱᱟ᱾ ᱟᱨ ᱫᱮᱠᱷᱟᱣ ᱢᱟ ᱱᱟᱦᱟᱜ ᱵᱟᱭ ᱜᱟᱱᱚᱜᱼᱟ, ᱠᱚᱯᱤᱨᱟᱭᱤᱴ ᱥᱴᱨᱟᱭᱤᱠ ᱠᱚ ᱮᱢ ᱜᱟᱱᱚᱜᱼᱟ᱾ ᱚᱱᱟ ᱤᱫᱤ ᱛᱮ ᱫᱮᱠᱷᱟᱣ ᱫᱚ ᱱᱟᱦᱟᱜ ᱵᱟᱹᱧ ᱫᱮᱠᱷᱟᱣ ᱟᱵᱚᱱ ᱠᱟᱱᱟ᱾ ᱵᱮᱥ ᱧᱚᱜ ᱞᱮᱱ ᱜᱮ, ᱟᱫᱚ ᱱᱟᱦᱟᱜ ᱵᱚᱱ ᱧᱮᱞᱟ ᱱᱟᱦᱟᱜ᱾ ᱛᱚᱵᱮ ᱛᱮᱦᱮᱧᱟᱜ ᱠᱟᱹᱢᱤ ᱫᱚ ᱛᱟᱵᱚᱱ ᱵᱟᱹᱵᱩ ᱵᱷᱩᱞᱟᱹᱣ ᱜᱮ᱾ ᱟᱨ ᱱᱩᱭ ᱦᱚᱸ ᱚᱛ ᱨᱮ ᱫᱚᱦᱚᱭ ᱠᱟᱱ ᱠᱷᱟᱱ ᱦᱟᱱᱛᱮ ᱱᱟᱛᱮ ᱫᱟᱬᱟᱱᱮ ᱪᱟᱞᱟᱜ ᱠᱟᱱᱟ᱾ ᱦᱮᱸ, ᱟᱨ ᱱᱤᱛᱚᱜ ᱢᱟ ᱜᱮᱡᱽᱨᱟ ᱮᱦᱚᱵ ᱠᱮᱫ ᱛᱟᱵᱚᱱ᱾ ᱟᱨ ᱱᱤᱛᱚᱜ ᱫᱚ ᱟᱭᱳ ᱴᱷᱮᱱ ᱵᱚᱱ ᱤᱫᱤ ᱧᱚᱜ ᱠᱟᱭᱟ, ᱚᱱᱛᱮ ᱨᱮ ᱵᱷᱩᱞᱟᱹᱣ ᱜᱮᱭᱟ ᱟᱭᱳ᱾ ᱪᱮᱫ ᱞᱮᱠᱟ ᱟᱥᱱᱟ ᱯᱟᱛᱟ ᱪᱟᱞᱟᱜ ᱦᱩᱭᱩᱜ ᱠᱟᱱᱟ? ᱞᱟᱹᱭ ᱢᱮ ᱱᱟᱦᱟᱜ ᱛᱚᱵᱮ ᱟᱯᱰᱮᱴ, ᱪᱮᱫ ᱞᱮᱠᱟ ᱵᱷᱤᱲ ᱠᱚ? The next day. ᱵᱟᱹᱵᱩ᱾ ᱦᱩᱭᱱᱟ, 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 ᱦᱩᱭᱱᱟ᱾ ᱛᱚᱞ ᱴᱷᱮᱱ ᱵᱟᱵᱟ᱾ ᱛᱚ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱱᱚᱜᱼᱚ ᱱᱚᱝᱠᱟ ᱵᱚᱱ ᱯᱷᱨᱮᱥ ᱵᱟᱲᱟᱭᱮᱱᱟ, ᱥᱟᱯᱷᱟ ᱵᱟᱲᱟ ᱧᱚᱜ ᱦᱚᱪᱚ ᱠᱮᱫ ᱠᱚᱣᱟ ᱵᱚᱱ ᱛᱤ ᱡᱟᱸᱜᱟ ᱥᱮᱫ ᱠᱚ᱾ ᱟᱹᱰᱤ ᱚᱡᱽᱨᱟ ᱜᱮ ᱵᱩᱡᱷᱟᱹᱜ ᱠᱟᱱᱟ ᱛᱟᱦᱮᱸ ᱫᱚ᱾ ᱵᱟᱹᱵᱩ ᱜᱮ ᱱᱟᱜ ᱥᱟᱯᱷᱟ ᱵᱟᱲᱟ ᱧᱚᱜ ᱠᱟᱜ ᱵᱚᱱᱟ ᱪᱮ? ᱪᱮᱫ? ᱡᱟᱸᱜᱟ ᱥᱮᱫ ᱠᱚ᱾ ᱦᱚᱸ᱾ ᱚᱡᱽᱨᱟ ᱜᱮ ᱛᱟᱦᱮᱸ ᱧᱮᱞᱚᱜ ᱠᱟᱱ ᱫᱚ, ᱟᱫᱚ ᱥᱟᱯᱷᱟ ᱧᱚᱜ ᱦᱚᱪᱚ ᱠᱮᱫᱮᱭᱟ ᱵᱚᱱ᱾ ᱟᱨ ᱚᱱᱠᱟ ᱩᱸᱜᱩᱫ ᱱᱟᱜ ᱵᱮᱥ ᱴᱷᱤᱠ ᱵᱟᱵᱚᱱ ᱫᱟᱲᱮᱭᱟᱜ ᱠᱟᱱᱟ, ᱚᱱᱟ ᱤᱫᱤ ᱛᱮ ᱥᱟᱯᱷᱟ ᱧᱚᱜ ᱠᱟᱜ ᱧᱟᱢ ᱢᱟᱪᱮ᱾ ᱦᱳᱭ᱾ ᱱᱚᱝᱠᱟ ᱨᱩᱣᱟᱹ ᱡᱚᱦᱚᱜ ᱜᱮ᱾ ᱟᱨ ᱪᱮᱫ ᱤᱧ ᱢᱮᱱᱟ, ᱨᱟᱹᱥᱠᱟᱹ ᱜᱤᱧ ᱵᱩᱡᱷᱟᱹᱣ ᱠᱮᱫᱼᱟ ᱛᱟᱵᱚᱱ, ᱥᱟᱯᱷᱟ ᱵᱟᱲᱟᱧ ᱠᱟᱱ ᱫᱚᱭ᱾ ᱯᱩᱨᱟᱹ ᱨᱟᱹᱥᱠᱟᱹᱢ ᱵᱩᱡᱷᱟᱹᱣ᱾ ᱯᱩᱨᱟᱹ ᱨᱟᱹᱥᱠᱟᱹ᱾ ᱟᱨ ᱵᱟᱹᱵᱩ ᱦᱚᱸᱭ ᱵᱮᱨᱮᱫ ᱮᱱᱟ ᱩᱱᱤ᱾ ᱱᱚᱛᱮᱢ ᱧᱩᱨᱩᱜᱼᱟ᱾ ᱥᱤᱠᱲᱤᱡ ᱠᱚ ᱜᱮᱨ ᱟᱠᱟᱫ ᱱᱩᱭ ᱦᱚᱸ᱾ ᱜᱚᱴᱟᱭ ᱟᱨᱟᱜ ᱟᱠᱟᱱᱟ ᱱᱚᱜᱼᱚ ᱱᱟ ᱠᱚᱨᱮ᱾ ᱢᱚᱥᱟᱨᱤ ᱞᱟᱫᱮ ᱜᱮᱭᱟ ᱵᱚᱱ, ᱢᱚᱥᱟᱨᱤ ᱵᱷᱤᱛᱤᱨ ᱨᱮ ᱥᱤᱠᱲᱤᱡ ᱠᱚ ᱵᱚᱞᱚᱭᱮᱱᱟ ᱟᱨ ᱠᱚ ᱜᱮᱨ ᱟᱠᱟᱫ ᱫᱮᱭᱟ᱾ ᱪᱮᱱ ᱠᱷᱩᱞᱟᱹᱣ ᱞᱮᱱᱟ ᱛᱟᱦᱮᱸ ᱫᱚ᱾ ᱛᱚᱵᱮ ᱫᱟᱠᱟ ᱠᱚ ᱞᱩ ᱵᱟᱲᱟ ᱧᱚᱜ ᱟᱵᱚᱱ ᱢᱮ᱾ ᱡᱚᱢ ᱵᱟᱲᱟ ᱠᱟᱛᱮ ᱱᱟᱞᱦᱟ ᱥᱮᱫ ᱪᱟᱞᱟᱣ ᱧᱚᱜ ᱦᱩᱭᱩᱜᱼᱟ ᱢᱤᱫ ᱰᱚᱸᱰᱮᱠ᱾ ᱟᱨ ᱫᱷᱤᱱᱟᱹᱝ ᱫᱚ ᱟᱥᱱᱟ ᱯᱟᱛᱟ ᱥᱮᱫ ᱵᱚᱱ ᱪᱟᱞᱟᱜᱼᱟ᱾ ᱟᱹᱞᱤᱧ ᱤᱫᱤ ᱞᱤᱧᱟ᱾ ᱟᱹᱵᱤᱱ ᱫᱚ ᱵᱟᱝ, ᱤᱧ ᱦᱚᱸ ᱱᱟᱜ ᱛᱟᱵᱚᱱ ᱦᱚᱲ ᱵᱷᱚᱨᱥᱟ ᱨᱮᱜᱤᱧ ᱪᱟᱞᱟᱜ ᱠᱟᱱᱟ᱾ ᱰᱨᱟᱭᱵᱷᱟᱨ ᱛᱟᱵᱚᱱ ᱦᱮᱡ ᱮᱱᱟ, ᱵᱟᱹᱵᱩ ᱠᱚᱲᱟ ᱛᱟᱵᱚᱱ ᱰᱨᱟᱭᱵᱷᱟᱨ ᱟᱠᱟᱱᱟ᱾ ᱟᱨ ᱩᱱᱤ ᱜᱮ ᱱᱟᱦᱟᱜ ᱤᱫᱤ ᱟᱹᱜᱩ ᱵᱟᱲᱟᱭᱮᱫ ᱵᱚᱱᱟ᱾ ᱟᱨ ᱢᱚᱱᱮ ᱟᱠᱟᱫ ᱫᱚᱵᱚᱱ ᱮᱱᱠᱷᱟᱱ ᱪᱟᱞᱟᱣ ᱥᱟᱜᱱᱟ ᱠᱟᱱ ᱜᱮᱭᱟ ᱥᱩᱨ ᱨᱮᱫᱚ᱾ ᱩᱱᱤ ᱫᱟᱨᱟ ᱛᱟᱵᱚᱱ ᱵᱟᱹᱵᱩ ᱠᱚᱲᱟ, ᱩᱱᱤ ᱜᱮ ᱱᱟᱦᱟᱜ ᱮ ᱤᱫᱤ ᱟᱹᱜᱩ ᱵᱟᱲᱟᱭᱮᱫ ᱵᱚᱱᱟ᱾ ᱟᱵᱚ ᱢᱟ ᱦᱚᱞᱟ ᱵᱟᱵᱚᱱ ᱪᱟᱞᱟᱣ ᱞᱮᱱᱟ ᱟᱥᱱᱟ ᱯᱟᱛᱟ ᱢᱟ, ᱛᱚ ᱵᱟᱵᱟᱭ ᱪᱟᱞᱟᱣ ᱞᱮᱱᱟ ᱛᱟᱦᱮᱸᱫ᱾ ᱟᱨ ᱱᱟᱞᱦᱟ ᱥᱮᱱᱮ ᱪᱟᱞᱟᱣ ᱞᱮᱱᱟ ᱵᱟᱵᱟ ᱦᱚᱸ, ᱚᱱᱛᱮ ᱛᱚᱨᱟ ᱜᱮ ᱟᱫᱚ ᱟᱥᱱᱟ ᱯᱟᱛᱟ ᱠᱚ ᱧᱮᱞ ᱛᱚᱨᱟ ᱠᱮᱜᱼᱟ᱾ ᱟᱨ ᱠᱩᱢᱟᱹᱝ ᱛᱟᱠᱚ ᱚᱲᱟᱜ ᱠᱚ ᱱᱟᱦᱟᱜ ᱮ ᱵᱚᱞᱚ ᱛᱚᱨᱟᱭᱮᱱᱟ᱾ ᱟᱭᱢᱟ ᱱᱟᱦᱟᱜ ᱛᱟᱵᱚᱱ ᱯᱮᱲᱟ ᱢᱮᱱᱟᱜ ᱠᱚᱣᱟ, ᱟᱫᱚ ᱚᱸᱰᱮ ᱜᱮ ᱵᱟᱵᱟ ᱫᱚ ᱫᱟᱠᱟ ᱠᱚ ᱡᱚᱢ ᱵᱟᱲᱟ ᱠᱟᱛᱮ ᱩᱱᱤ ᱫᱚ ᱦᱮᱡ ᱮᱱᱟᱭ᱾ ᱟᱨ ᱩᱱᱤ ᱜᱮ ᱵᱟᱵᱟ ᱜᱮᱵᱚᱱ ᱠᱩᱞᱤ ᱵᱟᱲᱟ ᱧᱚᱜ ᱞᱮᱫᱮᱭᱟ ᱪᱮᱫ ᱞᱮᱠᱟ ᱵᱷᱤᱲ ᱠᱚ ᱦᱚᱞᱟᱱᱟᱜ ᱠᱚᱫᱚ᱾ ᱟᱨ ᱞᱟᱹᱭᱮᱫ ᱛᱟᱦᱮᱸᱫ ᱦᱚᱞᱟᱱᱟᱜ ᱵᱷᱤᱲ ᱫᱚ ᱟᱹᱰᱤ ᱠᱚᱲᱟ ᱜᱮ ᱵᱷᱤᱲ ᱫᱚ ᱯᱩᱨᱟᱹ ᱠᱚ ᱵᱷᱤᱲ ᱞᱮᱱᱟ᱾ ᱟᱨ ᱦᱚᱞᱟ ᱜᱮ ᱱᱟᱜ ᱰᱨᱟᱢᱟ ᱠᱚ ᱛᱟᱦᱮᱸ ᱞᱮᱱ ᱛᱟᱦᱮᱸ, ᱮᱱᱠᱷᱟᱱ ᱵᱷᱤᱲ ᱢᱟ ᱦᱩᱭ ᱠᱚᱜ ᱜᱮᱭᱟ᱾ ᱟᱨ ᱟᱵᱚ ᱢᱟ ᱵᱟᱵᱚᱱ ᱥᱚᱢᱚᱭ ᱞᱮᱱᱟ ᱫᱟᱜ ᱤᱫᱤ ᱠᱚᱛᱮ ᱱᱟᱜ, ᱚᱱᱟ ᱤᱫᱤ ᱛᱮ ᱵᱟᱵᱚᱱ ᱪᱟᱞᱟᱣ ᱞᱮᱱᱟ᱾ ᱛᱚᱵᱮ ᱛᱮᱦᱮᱧ ᱱᱟᱜ ᱵᱚᱱ ᱴᱟᱨᱜᱮᱴ ᱠᱟᱜᱼᱟ, ᱛᱮᱦᱮᱧ ᱵᱚᱱ ᱪᱟᱞᱟᱜᱼᱟ ᱢᱮᱱᱛᱮ᱾ ᱟᱨ ᱱᱤᱛᱚᱜ ᱱᱟᱞᱦᱟ ᱥᱮᱫ ᱵᱚᱱ ᱪᱟᱞᱟᱣ ᱵᱟᱲᱟ ᱧᱚᱜ ᱞᱮᱱ ᱜᱮ, ᱟᱨ ᱦᱮᱡ ᱵᱟᱲᱟ ᱠᱟᱛᱮ ᱱᱟᱜ ᱫᱚ ᱟᱨᱦᱚᱸ ᱵᱚᱱ ᱪᱟᱞᱟᱜᱼᱟ ᱱᱟᱜ ᱯᱟᱛᱟ ᱥᱮᱫ ᱫᱚ᱾ ᱟᱨ ᱵᱤᱴᱤ ᱫᱚ ᱥᱠᱩᱞ ᱥᱮᱱᱮ ᱪᱟᱞᱟᱣ ᱠᱟᱱᱟ᱾ ᱛᱮᱦᱮᱧ ᱫᱚ ᱱᱟᱜ ᱚᱴᱳ ᱛᱮ ᱪᱟᱞᱟᱣ ᱠᱟᱱᱟ᱾ ᱩᱱᱫᱤᱱ ᱢᱟ ᱤᱫᱤ ᱯᱟᱲᱟᱜ ᱠᱟᱱᱟ ᱛᱟᱦᱮᱸᱫ, ᱟᱨ ᱤᱫᱤ ᱠᱚ ᱵᱟᱵᱚᱱ ᱥᱚᱢᱚᱭᱚᱜ ᱠᱟᱱ ᱫᱚ, ᱮᱱᱠᱷᱟᱱ ᱫᱚ ᱚᱴᱳ ᱢᱤᱫᱴᱟᱝ ᱵᱚᱱ ᱴᱷᱤᱠ ᱟᱠᱟᱫᱼᱟ ᱱᱟᱜ, ᱚᱴᱳ ᱛᱮ ᱦᱤᱡᱩᱜ ᱥᱮᱱᱚᱜ ᱠᱟᱱᱟᱭ ᱱᱤᱛᱚᱜ ᱫᱚ᱾ ᱟᱨ ᱱᱚᱣᱟ ᱵᱞᱚᱜ ᱫᱚ ᱱᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱥᱤᱫᱷᱟᱹ ᱱᱟᱜ ᱟᱥᱱᱟ ᱯᱟᱛᱟ ᱨᱮ ᱩᱛᱟᱹᱨ ᱵᱚᱱ ᱧᱟᱯᱟᱢᱟ ᱛᱮᱦᱮᱧ᱾ ᱟᱨ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾